ᱟᱫᱤᱛᱛᱚ ᱠᱷᱮᱛᱞᱟᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱫᱤᱛᱛᱚ ᱠᱷᱮᱛᱞᱟᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱫᱤᱛᱛᱚ ᱠᱷᱮᱛᱞᱟᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱫᱤᱛᱛᱚ ᱠᱷᱮᱛᱞᱟᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱫᱤᱛᱛᱚ ᱠᱷᱮᱛᱞᱟᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱫᱤᱛᱛᱚ ᱠᱷᱮᱛᱞᱟᱨᱤ ᱢᱩᱨᱫᱟᱵᱟᱫ᱾ ᱟᱫᱤᱛᱛᱚ ᱠᱷᱮᱛᱞᱟᱨᱤ ᱢᱩᱨᱫᱟᱵᱟᱫ᱾ ᱟᱭᱳ ᱦᱚᱲ ᱠᱚ ᱫᱟᱞᱮ ᱯᱮ᱾ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱫᱤᱛᱛᱚ ᱠᱷᱮᱛᱞᱟᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱫᱩᱞᱟᱹᱲᱟᱱ ᱧᱮᱧᱮᱞᱤᱭᱟᱱ ᱜᱟᱛᱮ ᱠᱚ, ᱤᱧ ᱜᱮ ᱡᱤᱭᱟᱹᱲ ᱟᱨ ᱟᱯᱮ ᱯᱮ ᱧᱮᱞ ᱮᱫᱟ ᱡᱤᱭᱟᱹᱲ ᱚᱯᱷᱤᱥᱤᱭᱟᱞ᱾ ᱜᱟᱛᱮ ᱠᱚ, ᱚᱱᱟ ᱵᱷᱤᱰᱤᱭᱳ ᱢᱟᱯᱮ ᱧᱮᱞ ᱠᱮᱫᱟ᱾ ᱟᱫᱤᱛᱛᱚ ᱠᱷᱟᱠᱞᱟᱨᱤ ᱫᱚᱭ ᱦᱩᱭᱩᱜ ᱠᱟᱱᱟ ᱩᱯᱚᱡᱟᱹᱛᱤ ᱥᱚᱝᱜᱷᱚ ᱨᱤᱱᱤᱡ ᱥᱚᱢᱯᱟᱫᱚᱠ ᱠᱟᱱᱟᱭ᱾ ᱩᱱᱤ ᱞᱟᱹᱭ ᱟᱠᱟᱫᱟᱭ, ᱪᱟ ᱠᱟᱹᱢᱤ ᱨᱮᱱ ᱦᱚᱲ ᱠᱚ ᱡᱟᱦᱟᱸ ᱠᱚ ᱦᱮᱡ ᱟᱠᱟᱱᱟ, ᱩᱱᱠᱩ ᱫᱚ 5 ᱥᱮᱨᱢᱟ, 10 ᱥᱮᱨᱢᱟ ᱯᱚᱨᱮ ᱱᱚᱰᱮ ᱠᱷᱚᱱ ᱠᱚ ᱧᱤᱨ ᱡᱚᱝᱟ᱾ ᱜᱟᱛᱮ ᱠᱚ, ᱱᱚᱰᱮ ᱠᱤᱪᱷᱩ ᱜᱟᱱ ᱠᱩᱠᱞᱤ ᱫᱚ ᱦᱤᱡᱩᱜ ᱠᱟᱱ ᱜᱮᱭᱟ᱾ ᱜᱟᱛᱮ ᱠᱚ, ᱱᱚᱰᱮ ᱠᱤᱪᱷᱩ ᱜᱟᱱ ᱠᱩᱠᱞᱤ ᱫᱚ ᱦᱤᱡᱩᱜ ᱠᱟᱱᱟ, ᱡᱟᱦᱟᱸ ᱫᱚ ᱱᱩᱭ ᱟᱫᱤᱛᱛᱚ ᱠᱷᱟᱠᱞᱟᱨᱤ ᱫᱚ ᱪᱮᱞᱮ ᱠᱟᱱᱟᱭ ᱡᱮ ᱱᱚᱣᱟ ᱠᱟᱛᱷᱟ ᱞᱟᱹᱭ ᱨᱤᱱᱤᱡ? ᱟᱫᱤᱛᱛᱚ ᱠᱷᱟᱠᱞᱟᱨᱤ ᱫᱚ ᱚᱠᱚᱭ ᱠᱟᱱᱟᱭ? ᱪᱮᱫᱟᱜ ᱜᱮ ᱵᱟᱝ ᱱᱚᱝᱠᱟᱱ ᱠᱟᱛᱷᱟᱭ ᱞᱟᱹᱭᱟ? ᱪᱮᱫ ᱠᱷᱟᱹᱛᱤᱨ ᱱᱚᱣᱟ ᱠᱟᱛᱷᱟᱭ ᱞᱟᱹᱭᱟ? ᱩᱱᱤ ᱢᱟ ᱱᱚᱝᱠᱟᱱ ᱠᱟᱛᱷᱟ ᱞᱟᱹᱭ ᱨᱤᱱᱤᱡ ᱫᱚ ᱪᱮᱞᱮ ᱦᱚᱸ ᱵᱟᱝ ᱠᱟᱱᱟᱭ᱾ ᱟᱨ ᱪᱮᱫᱟᱜ ᱱᱚᱝᱠᱟᱱ ᱠᱟᱛᱷᱟᱭ ᱞᱟᱹᱭᱟ? ᱱᱚᱰᱮ ᱡᱟᱦᱟᱸ ᱥᱟᱱᱛᱟᱲ ᱠᱚ ᱢᱮᱱᱟᱜ ᱠᱚᱣᱟ, ᱱᱩᱠᱩ ᱥᱟᱱᱛᱟᱲ ᱫᱚ ᱱᱤᱛᱚᱜ ᱫᱚ ᱚᱠᱟ ᱛᱮᱠᱚ ᱥᱮᱱᱚᱜᱼᱟ? ᱚᱠᱟ ᱛᱮᱠᱚ ᱥᱮᱱᱚᱜᱼᱟ ᱟᱨ ᱚᱠᱟ ᱨᱮᱠᱚ ᱛᱟᱦᱮᱱᱟ? ᱱᱚᱣᱟ ᱫᱚ ᱩᱱᱤ ᱟᱫᱤᱛᱛᱚ ᱠᱷᱟᱠᱞᱟᱨᱤ ᱴᱷᱤᱠᱟᱭ, ᱱᱩᱠᱩ ᱦᱚᱲ ᱚᱠᱟ ᱨᱮᱠᱚ ᱛᱟᱦᱮᱱᱟ? ᱟᱨ ᱪᱟᱞᱟᱣ ᱨᱮᱱᱟᱜ ᱠᱳᱱᱳ ᱯᱨᱚᱥᱱᱚ ᱜᱮ ᱵᱟᱝ ᱨᱟᱠᱟᱵᱼᱟ ᱱᱚᱰᱮ᱾ ᱟᱨ ᱢᱤᱫ ᱠᱟᱛᱷᱟ, ᱡᱟᱦᱟᱸ ᱟᱥᱟᱢ ᱥᱚᱨᱠᱟᱨ ᱟᱯᱱᱟᱨ ᱛᱮᱜᱮ ᱚᱞᱪᱤᱠᱤ ᱪᱟᱹᱞᱩ ᱨᱮᱱᱟᱜ, ᱥᱟᱱᱟᱢ ᱜᱚᱵᱷᱚᱨᱱᱢᱮᱱᱴ ᱥᱠᱩᱞ ᱨᱮ ᱚᱞᱪᱤᱠᱤ ᱪᱟᱹᱞᱩ ᱨᱮᱱᱟᱜ ᱠᱟᱛᱷᱟᱭ ᱞᱟᱹᱭ ᱠᱟᱫᱟ, ᱚᱸᱰᱮ ᱱᱩᱭ ᱟᱫᱤᱛᱛᱚ ᱠᱷᱟᱠᱞᱟᱨᱤ ᱞᱮᱠᱟᱱ ᱦᱚᱲ ᱱᱩᱠᱩ ᱪᱮᱫ ᱠᱚ ᱢᱚᱱᱮ ᱠᱟᱫᱟ? ᱥᱚᱨᱠᱟᱨ ᱛᱚ ᱱᱤᱡᱮ ᱛᱮᱜᱮ ᱞᱟᱹᱭ ᱠᱟᱫᱟᱭ, ᱱᱚᱰᱮ ᱚᱞᱪᱤᱠᱤ ᱛᱮ ᱚᱞᱚᱜ ᱯᱟᱲᱦᱟᱣ ᱮᱛᱚᱦᱚᱵᱚᱜ ᱠᱟᱱᱟ, ᱱᱳᱴᱤᱯᱷᱤᱠᱮᱥᱚᱱ ᱥᱚ ᱡᱟᱹᱨᱤ ᱠᱟᱱᱟ᱾ ᱜᱟᱛᱮ ᱠᱚ, ᱟᱨ ᱢᱤᱫᱴᱟᱝ ᱠᱟᱛᱷᱟ, ᱱᱩᱭ ᱟᱫᱤᱛᱛᱚ ᱠᱷᱟᱠᱞᱟᱨᱤ ᱞᱮᱠᱟᱱ ᱦᱚᱲ ᱱᱚᱣᱟ ᱠᱤ ᱟᱭᱟᱜ ᱵᱟᱯᱚᱛᱤ ᱥᱚᱢᱯᱚᱛᱛᱤ ᱧᱟᱢ ᱟᱠᱟᱫᱟᱭ? ᱡᱟ ᱠᱩᱥᱤ ᱢᱮᱱᱟᱭ, ᱡᱟ ᱠᱩᱥᱤ ᱠᱚᱨᱟᱣᱟᱭ, ᱢᱚᱪᱟ ᱠᱷᱚᱱ ᱡᱟ ᱩᱰᱩᱝᱚᱜ ᱛᱟᱭ ᱛᱟᱜᱮ ᱞᱟᱹᱭᱟᱭ᱾ ᱱᱚᱰᱮᱱ ᱠᱚ ᱥᱟᱱᱛᱟᱲ ᱫᱚ 10 ᱥᱮᱨᱢᱟ ᱥᱮ 5 ᱥᱮᱨᱢᱟ ᱯᱚᱨᱮ ᱜᱮ ᱱᱚᱰᱮ ᱠᱷᱚᱱ ᱠᱚ ᱧᱤᱨ ᱡᱚᱝᱟ᱾ ᱱᱩᱭ ᱟᱫᱤᱛᱛᱚ ᱠᱷᱟᱠᱞᱟᱨᱤ ᱫᱚ ᱪᱮᱫ ᱮ ᱢᱚᱱᱮ ᱠᱟᱣᱱᱤᱡᱼᱟ? ᱟᱭᱟᱜ ᱵᱟᱯᱚᱛᱤ ᱥᱚᱢᱯᱚᱛᱛᱤ ᱠᱟᱱᱟ ᱱᱚᱣᱟ ᱫᱚ? ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱞᱮᱠᱟᱛᱮ ᱟᱹᱫᱤᱵᱟᱹᱥᱤ ᱞᱟᱹᱜᱤᱫ ᱟᱹᱰᱤ ᱡᱳᱨ ᱞᱟᱲᱟᱣ ᱨᱮᱱᱟᱜ ᱠᱚ ᱪᱮᱥᱴᱟ ᱟᱠᱟᱫᱼᱟ᱾ ᱟᱹᱫᱤᱵᱟᱹᱥᱤ ᱜᱟᱛᱟᱠ ᱨᱮ ᱥᱮᱞᱮᱫ ᱞᱟᱹᱜᱤᱫ ᱠᱚ ᱪᱮᱥᱴᱟ ᱟᱠᱟᱫᱼᱟ᱾ ᱤᱥᱤᱱ ᱫᱟᱠᱟ ᱨᱮ ᱵᱟᱹᱞᱤ ᱠᱚ ᱪᱷᱩᱲᱭᱟᱹᱣᱚᱜ ᱠᱟᱱᱟ ᱱᱩᱠᱩ᱾ ᱱᱚᱣᱟ ᱫᱚ ᱤᱥᱤᱱ ᱫᱟᱠᱟ ᱨᱮ ᱵᱟᱹᱞᱤ ᱪᱷᱩᱲᱭᱟᱹᱣ ᱞᱮᱠᱟ ᱜᱮ ᱵᱟᱝ ᱦᱩᱭᱩᱜ ᱠᱟᱱᱟ? ᱱᱩᱠᱩ ᱟᱹᱫᱤᱵᱟᱹᱥᱤ ᱞᱟᱹᱜᱤᱫ ᱫᱚ ᱪᱮᱫᱟᱜ ᱱᱩᱱᱟᱹᱜ ᱟᱱᱫᱳᱞᱚᱱ ᱠᱚᱨᱟᱣ ᱦᱩᱭᱩᱜ ᱛᱟᱠᱚᱣᱟ? ᱱᱩᱠᱩ ᱛᱚ ᱥᱚᱨᱠᱟᱨ ᱱᱤᱡᱮ ᱛᱮᱜᱮ, ᱟᱯᱱᱟᱨ ᱛᱮᱜᱮ ᱱᱩᱠᱩ ᱫᱚ ST ᱨᱮᱠᱚ ᱥᱮᱞᱮᱫᱚᱜᱼᱟ ᱥᱮ ᱟᱹᱫᱤᱵᱟᱹᱥᱤ ᱜᱟᱛᱟᱠ ᱨᱮᱠᱚ ᱥᱮᱞᱮᱫᱚᱜᱼᱟ᱾ ᱛᱟᱦᱞᱮ ᱥᱚᱨᱠᱟᱨᱟᱜ ᱠᱚᱨᱛᱚᱵᱵᱚ ᱪᱮᱫ ᱛᱟᱭ? ᱵᱟᱹᱧ ᱵᱟᱲᱟᱭᱟ ᱜᱟᱛᱮ ᱠᱚ, ᱪᱮᱫ ᱯᱮ ᱞᱟᱹᱭᱟ? ᱛᱚ ᱜᱟᱛᱮ ᱠᱚ, ᱤᱧᱟᱹᱜ ᱢᱚᱱᱮ ᱨᱮ ᱡᱟᱦᱟᱸ ᱦᱮᱡ ᱟᱠᱟᱱᱟ, ᱱᱚᱣᱟ ᱜᱤᱧ ᱠᱤᱪᱷᱩᱴᱟ ᱟᱞᱳᱪᱚᱱᱟ ᱠᱟᱛᱮᱧ ᱞᱟᱹᱭ ᱠᱮᱫᱟ᱾ ᱛᱚ ᱜᱟᱛᱮ ᱠᱚ, ᱡᱩᱫᱤ ᱡᱟᱦᱟᱱᱟᱜ ᱞᱟᱹᱭ ᱛᱮᱱᱟᱜ ᱛᱟᱦᱮᱱ ᱠᱷᱟᱱ, ᱛᱟᱦᱚᱞᱮ ᱚᱱᱟ ᱠᱚᱢᱮᱱᱴ ᱵᱚᱠᱥ ᱦᱮᱱᱟᱜᱼᱟ, ᱚᱱᱟ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾